ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱤᱦᱤᱧ ᱫᱚ ᱠᱟᱱᱟ ᱵᱤᱥᱣ ᱟᱹᱫᱤᱵᱟᱹᱥᱤ ᱫᱤᱵᱚᱥ᱾ ᱟᱨ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱵᱤᱥᱣ ᱟᱹᱫᱤᱵᱟᱹᱥᱤ ᱫᱤᱵᱚᱥ ᱪᱮᱫ ᱠᱷᱟᱹᱛᱤᱨ ᱵᱚᱱ ᱢᱟᱱᱟᱣ ᱮᱫᱟ ᱟᱨ ᱱᱚᱣᱟ ᱢᱟᱱᱟᱣ ᱛᱤᱥ ᱠᱷᱚᱱ ᱥᱴᱟᱨᱴ ᱠᱟᱱᱟ᱾ ᱫᱮᱞᱟ ᱱᱚᱣᱟ ᱵᱷᱤᱰᱤᱭᱳ ᱠᱮ ᱢᱟᱫᱷᱭᱚᱢ ᱛᱮᱵᱚᱱ ᱵᱟᱲᱟᱭᱟ᱾ ᱜᱟᱛᱮ ᱠᱚ, ᱟᱵᱚ ᱫᱚᱵᱚᱱ ᱟᱹᱫᱤᱵᱟᱹᱥᱤ ᱠᱟᱱᱟ᱾ ᱟᱵᱚᱣᱟᱜ ᱡᱤᱵᱚᱱ ᱥᱮᱞᱤ, ᱟᱵᱚᱣᱟᱜ ᱥᱚᱝᱥᱠᱨᱤᱛᱤ, ᱟᱵᱚᱣᱟᱜ ᱯᱚᱨᱚᱢᱯᱚᱨᱟ ᱯᱨᱟᱠᱨᱤᱛᱤ ᱠᱷᱚᱱ ᱡᱩᱲᱟ ᱦᱩᱣᱟ ᱢᱮᱱᱟᱜᱼᱟ᱾ ᱟᱨ ᱱᱚᱣᱟ ᱵᱟᱧᱪᱟᱣ ᱠᱷᱟᱹᱛᱤᱨ ᱜᱮ, ᱱᱚᱣᱟ ᱥᱚᱝᱨᱚᱠᱷᱚᱱ ᱠᱷᱟᱹᱛᱤᱨ ᱜᱮ ᱥᱚᱝᱭᱩᱠᱛ ᱨᱟᱥᱴᱨ ᱥᱚᱝᱜᱷ ᱢᱤᱫᱴᱮᱡ ᱠᱟᱨᱭᱚᱫᱚᱞ ᱨᱮᱱᱟᱜ ᱜᱚᱴᱷᱚᱱ ᱞᱮᱫᱟ 1982 ᱨᱮ᱾ ᱜᱟᱛᱮ ᱠᱚ, ᱱᱚᱣᱟ ᱠᱟᱨᱭᱚᱫᱚᱞ ᱨᱮᱱᱟᱜ ᱠᱟᱢ ᱫᱚ ᱛᱟᱦᱮᱸ ᱞᱮᱱ ᱛᱟᱠᱚᱣᱟ ᱟᱵᱚᱣᱟᱜ ᱟᱹᱫᱤᱵᱟᱹᱥᱤ ᱥᱚᱢᱟᱡᱽ ᱠᱮ ᱵᱟᱨᱮ ᱛᱮᱠᱚ ᱥᱴᱟᱰᱤᱭᱟ, ᱟᱵᱚᱣᱟᱜ ᱟᱹᱫᱤᱵᱟᱹᱥᱤ ᱯᱚᱨᱚᱢᱯᱚᱨᱟ, ᱟᱵᱚᱣᱟᱜ ᱡᱟᱦᱟᱸ ᱥᱚᱝᱥᱠᱨᱤᱛᱤ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱵᱟᱨᱮ ᱛᱮᱠᱚ ᱥᱴᱟᱰᱤᱭᱟ᱾ ᱟᱨ 9 ᱟᱜᱚᱥᱴ 1982 ᱨᱮ ᱡᱮᱱᱮᱵᱷᱟ ᱨᱮ ᱢᱤᱫᱴᱮᱡ ᱵᱮᱴᱷᱚᱠ ᱦᱩᱭᱩᱜ ᱠᱟᱱᱟ᱾ ᱟᱨ ᱚᱱᱟ ᱵᱮᱴᱷᱚᱠ ᱨᱮᱠᱚ ᱰᱤᱥᱟᱭᱤᱰ ᱫᱟ ᱠᱤ ᱯᱨᱚᱛᱮᱠ ᱥᱟᱞ 9 ᱟᱜᱚᱥᱴ ᱨᱮᱫᱚ ᱵᱤᱥᱣ ᱟᱹᱫᱤᱵᱟᱹᱥᱤ ᱫᱤᱵᱚᱥ ᱠᱮ ᱨᱩᱯ ᱨᱮᱵᱚᱱ ᱢᱟᱱᱟᱣᱟ᱾ ᱜᱟᱛᱮ ᱠᱚ, ᱱᱚᱣᱟ ᱨᱮᱱᱟᱜ ᱟᱫᱷᱤᱠᱟᱨᱤᱠ ᱜᱷᱳᱥᱱᱟ ᱫᱚ 9 ᱟᱜᱚᱥᱴ 1994 ᱨᱮ ᱧᱟᱢᱚᱜ ᱠᱟᱱᱟ᱾ ᱟᱨ ᱩᱱ ᱠᱷᱚᱱ ᱜᱮ ᱟᱵᱚ ᱯᱩᱨᱟᱹ ᱵᱷᱟᱨᱚᱛ ᱫᱤᱥᱚᱢ ᱨᱮᱫᱚ ᱵᱟᱝ, ᱯᱩᱨᱟᱹ ᱫᱩᱱᱤᱭᱟᱹ ᱨᱮ ᱵᱤᱥᱣ ᱟᱹᱫᱤᱵᱟᱹᱥᱤ ᱫᱤᱵᱚᱥ ᱠᱮ ᱨᱩᱯ ᱨᱮ ᱟᱵᱚ ᱫᱚᱵᱚᱱ ᱢᱟᱱᱟᱣᱟ 9 ᱟᱜᱚᱥᱴ ᱫᱚ᱾ ᱜᱟᱛᱮ ᱠᱚ, ᱟᱵᱚ ᱥᱟᱱᱛᱷᱟᱞ ᱢᱚᱛᱚ ᱫᱚ ᱵᱟᱝ, ᱟᱵᱚ ᱱᱚᱣᱟ ᱯᱩᱨᱟᱹ ᱵᱤᱥᱣ ᱨᱮ, ᱯᱩᱨᱟᱹ ᱣᱟᱨᱞᱰ ᱨᱮ 5000 ᱟᱹᱫᱤᱵᱟᱹᱥᱤ ᱠᱚᱢᱭᱩᱱᱤᱴᱤ ᱢᱮᱱᱟᱜ ᱵᱚᱱᱟ᱾ ᱟᱨ 5000 ᱟᱹᱫᱤᱵᱟᱹᱥᱤ ᱠᱚᱢᱭᱩᱱᱤᱴᱤ ᱨᱮ ᱡᱚᱛᱚ ᱦᱚᱲᱟᱜ ᱟᱞᱟᱜᱽ ᱟᱞᱟᱜᱽ ᱵᱷᱟᱥᱟ ᱟᱹᱨᱤᱪᱟᱹᱞᱤ ᱢᱮᱱᱟᱜ ᱛᱟᱵᱚᱱᱟ᱾ ᱟᱨ ᱵᱷᱟᱥᱟ ᱞᱟᱜᱽᱵᱷᱟᱜᱽ 7000 ᱢᱮᱱᱟᱜ ᱛᱟᱵᱚᱱᱟ ᱜᱟᱛᱮ ᱠᱚ᱾ ᱟᱨ ᱟᱵᱚ ᱡᱚᱛᱚ ᱟᱹᱫᱤᱵᱟᱹᱥᱤ ᱱᱤᱛ ᱟᱜᱟᱨ ᱯᱩᱨᱟᱹ ᱵᱤᱥᱣ ᱨᱮᱵᱚᱱ ᱧᱮᱞᱚᱜ ᱠᱷᱟᱱ ᱛᱚ ᱞᱟᱜᱽᱵᱷᱟᱜᱽ 40 ᱠᱟᱨᱳᱲ ᱠᱮ ᱟᱥᱯᱟᱥ ᱢᱮᱱᱟᱜ ᱵᱚᱱᱟ᱾ ᱜᱟᱛᱮ ᱠᱚ, ᱟᱜᱟᱨ ᱟᱵᱚ ᱵᱷᱟᱨᱚᱛ ᱨᱮᱱᱟᱜ ᱵᱚᱱ ᱠᱟᱛᱷᱟᱭ ᱠᱷᱟᱱ ᱛᱚ ᱵᱷᱟᱨᱚᱛ ᱨᱮ 2011 ᱠᱮ ᱡᱚᱱᱜᱚᱱᱱᱟ ᱠᱮ ᱚᱱᱩᱥᱟᱨ ᱟᱵᱚᱣᱟᱜ ᱵᱷᱟᱨᱚᱛ ᱨᱮ 8% ᱟᱹᱫᱤᱵᱟᱹᱥᱤ ᱢᱮᱱᱟᱜ ᱠᱚᱣᱟ, ᱡᱟᱦᱟᱸ ᱫᱚ ᱟᱞᱟᱜᱽ ᱟᱞᱟᱜᱽ ᱠᱚᱢᱭᱩᱱᱤᱴᱤ ᱠᱷᱚᱱ ᱵᱚᱱ ᱵᱤᱞᱚᱝ ᱫᱟ, ᱡᱟᱦᱟᱸ ᱫᱚᱠᱚ ᱦᱩᱭᱩᱜ ᱠᱟᱱᱟ ᱠᱩᱪ ᱦᱚᱲ ᱥᱟᱱᱛᱷᱟᱞ, ᱵᱷᱤᱞ ᱟᱹᱫᱤᱵᱟᱹᱥᱤ, ᱢᱩᱱᱰᱟ ᱟᱹᱫᱤᱵᱟᱹᱥᱤ, ᱦᱳ, ᱠᱷᱟᱲᱤᱭᱟ, ᱟᱭᱢᱟ ᱜᱟᱱ ᱢᱮᱱᱟᱜ ᱠᱚᱣᱟ ᱜᱟᱛᱮ ᱠᱚ᱾ ᱛᱚ ᱱᱚᱝᱠᱟ ᱜᱮ ᱟᱵᱚ ᱟᱜᱟᱨ ᱟᱵᱚᱣᱟᱜ ᱡᱷᱟᱲᱠᱷᱚᱸᱰ ᱵᱚᱱ ᱦᱤᱡᱩᱜ ᱠᱟᱱᱟ, ᱛᱚ ᱡᱷᱟᱲᱠᱷᱚᱸᱰ ᱨᱮᱫᱚ ᱴᱳᱴᱟᱞ 26% ᱟᱹᱫᱤᱵᱟᱹᱥᱤ ᱢᱮᱱᱟᱜ ᱠᱚᱣᱟ ᱜᱟᱛᱮ ᱠᱚ, ᱡᱟᱦᱟᱸ ᱫᱚ ᱟᱵᱚᱣᱟᱜ ᱟᱹᱫᱤᱵᱟᱹᱥᱤ ᱠᱚᱢᱭᱩᱱᱤᱴᱤ ᱠᱷᱚᱱ ᱠᱚ ᱵᱤᱞᱚᱝ ᱫᱟ᱾ ᱜᱟᱛᱮ ᱠᱚ, ᱟᱵᱚᱣᱟᱜ ᱡᱟᱦᱟᱸ ᱟᱹᱫᱤᱵᱟᱹᱥᱤᱭᱟᱜ ᱡᱟᱦᱟᱸ ᱟᱹᱨᱤᱪᱟᱹᱞᱤ ᱢᱮᱱᱟᱜᱼᱟ, ᱯᱩᱨᱟᱹ ᱵᱤᱥᱣ ᱨᱮ ᱢᱮᱱᱟᱜ ᱵᱚᱱᱟ, ᱡᱚᱛᱚ ᱦᱚᱲ ᱠᱷᱚᱱ ᱟᱞᱟᱜᱽ ᱜᱮᱛᱟ ᱵᱚᱱᱟ ᱜᱟᱛᱮ ᱠᱚ᱾ ᱟᱵᱚ ᱫᱚ ᱟᱵᱚ ᱜᱮ ᱱᱚᱣᱟ ᱫᱷᱟᱹᱨᱛᱤ ᱨᱮᱱ ᱢᱟᱹᱞᱤᱠ ᱠᱟᱱᱟ ᱵᱚᱱ᱾ ᱥᱟᱱᱟᱢ ᱠᱷᱚᱱ ᱞᱟᱦᱟᱨᱮ ᱱᱚᱣᱟ ᱫᱷᱟᱹᱨᱛᱤ ᱨᱮ ᱟᱵᱚ ᱜᱮᱵᱚᱱ ᱦᱮᱡ ᱟᱠᱟᱱᱟ᱾ ᱡᱚᱞ ᱡᱚᱝᱜᱚᱞ ᱨᱮᱱ ᱨᱚᱠᱪᱷᱚᱠ ᱟᱵᱚ ᱠᱟᱱ ᱜᱮᱭᱟ ᱵᱚᱱ᱾ ᱟᱨ ᱱᱚᱣᱟ ᱠᱷᱟᱹᱛᱤᱨ ᱛᱮᱜᱮ, ᱱᱚᱣᱟ ᱠᱚ ᱫᱤᱥᱟᱹᱭ ᱠᱷᱟᱹᱛᱤᱨ ᱛᱮᱜᱮ ᱵᱤᱥᱣ ᱟᱹᱫᱤᱵᱟᱹᱥᱤ ᱫᱤᱵᱚᱥ ᱠᱮ ᱨᱩᱯ ᱨᱮ ᱟᱵᱚ ᱫᱚ ᱯᱨᱚᱛᱮᱠ ᱥᱟᱞ 9 ᱟᱜᱚᱥᱴ ᱫᱚᱵᱚᱱ ᱢᱟᱱᱟᱣ ᱮᱫᱟ᱾ ᱛᱚ ᱜᱟᱛᱮ ᱠᱚ, ᱛᱤᱦᱤᱧ ᱫᱚ ᱠᱟᱱᱟ ᱵᱤᱥᱣ ᱟᱹᱫᱤᱵᱟᱹᱥᱤ ᱫᱤᱵᱚᱥ᱾ ᱟᱨ ᱛᱤᱦᱤᱧ ᱟᱵᱚᱣᱟᱜ ᱵᱷᱟᱨᱚᱛ ᱫᱮᱥ ᱨᱮᱱᱟᱜ ᱦᱟᱨᱮᱠ ᱥᱴᱮᱴ ᱨᱮ ᱵᱤᱥᱣ ᱟᱹᱫᱤᱵᱟᱹᱥᱤ ᱫᱤᱵᱚᱥ ᱨᱮᱱᱟᱜ ᱨᱮᱞᱤ ᱵᱚᱱ ᱧᱮᱞ ᱧᱟᱢᱟ, ᱯᱨᱳᱜᱨᱟᱢ ᱵᱚᱱ ᱧᱮᱞ ᱧᱟᱢᱟ᱾ ᱥᱟᱛ ᱨᱮ ᱟᱵᱚ ᱵᱷᱟᱨᱚᱛ ᱥᱩᱢᱩᱝ ᱫᱚ ᱵᱟᱝ, ᱯᱩᱨᱮ ᱣᱟᱨᱞᱰ ᱨᱮ ᱡᱟᱦᱟᱸ ᱡᱟᱦᱟᱸ ᱨᱮ ᱟᱹᱫᱤᱵᱟᱹᱥᱤ ᱴᱨᱟᱭᱤᱵᱽ ᱢᱮᱱᱟᱜ ᱠᱚᱣᱟ, ᱚᱸᱰᱮ ᱦᱚᱸ ᱟᱭᱢᱟ ᱜᱟᱱ ᱯᱨᱳᱜᱨᱟᱢ, ᱥᱟᱛ ᱨᱮ ᱟᱭᱢᱟ ᱜᱟᱱ ᱨᱮᱞᱤ ᱵᱚᱱ ᱧᱮᱞ ᱧᱟᱢᱟ᱾ ᱛᱟᱨᱟ ᱛᱟᱨᱟ ᱨᱮᱱᱟᱜ ᱟᱵᱚᱣᱟᱜ ᱡᱟᱦᱟᱸ ᱯᱨᱳᱜᱨᱟᱢ, ᱡᱟᱦᱟᱸ ᱟᱵᱚᱣᱟᱜ ᱯᱚᱨᱚᱵᱽ ᱛᱮᱣᱦᱟᱨ ᱢᱮᱱᱟᱜᱼᱟ, ᱡᱚᱛᱚ ᱠᱮ ᱡᱚᱛᱚ ᱯᱨᱟᱠᱨᱤᱛᱤᱠ ᱠᱷᱚᱱ ᱨᱤᱞᱮᱴᱮᱰ ᱜᱮ ᱛᱟᱦᱮᱱ ᱠᱟᱱᱟ ᱜᱟᱛᱮ ᱠᱚ᱾ ᱛᱚᱵᱮ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱟᱵᱚ ᱥᱟᱱᱛᱷᱟᱞ ᱟᱹᱫᱤᱵᱟᱹᱥᱤ ᱥᱮ ᱟᱵᱚ ᱟᱹᱫᱤᱵᱟᱹᱥᱤ ᱵᱤᱥᱣ ᱟᱹᱫᱤᱵᱟᱹᱥᱤ ᱫᱤᱵᱚᱥ ᱪᱮᱫ ᱞᱟᱹᱜᱤᱫ ᱵᱚᱱ ᱢᱟᱱᱟᱣ ᱮᱫᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱵᱟᱹᱠᱤ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ᱾